ᱥᱟᱱᱟᱢ ᱧᱮᱧᱮᱞᱤᱭᱟᱹ ᱜᱟᱛᱮ ᱠᱚ, ᱟᱨ ᱢᱤᱫᱴᱤᱝ ᱱᱟᱣᱟᱱᱟᱜ ᱵᱷᱤᱰᱤᱭᱳ ᱨᱮ ᱟᱯᱮ ᱡᱷᱚᱛᱚ ᱜᱮ ᱢᱳᱥᱴ welcome. ᱛᱚ ᱜᱟᱭᱤᱥ, ᱡᱚᱱᱢᱚ ᱡᱟᱦᱟᱸ ᱨᱮᱜᱮ ᱦᱩᱭᱮᱱ, ᱟᱢᱟᱜ ᱢᱚᱱᱮ ᱨᱮ ᱡᱩᱫᱤ ᱟᱥᱟ ᱠᱩᱠᱢᱩ ᱢᱮᱱᱟᱜ ᱛᱟᱢ ᱠᱷᱟᱱᱮ, ᱟᱢᱟᱜ ᱡᱟᱦᱟᱸ ᱴᱟᱨᱜᱮᱴ, ᱚᱱᱟ ᱴᱟᱨᱜᱮᱴ ᱨᱮ ᱟᱢᱮᱢ ᱥᱮᱴᱮᱨ ᱫᱟᱲᱮᱭᱟᱜᱼᱟ᱾ ᱛᱚ ᱱᱤᱛᱚᱜ ᱵᱟᱰᱟᱭᱟᱵᱚ, ᱟᱹᱰᱤ ᱪᱚᱨᱪᱟ ᱨᱮ ᱢᱮᱱᱟᱭᱟ, ᱡᱟᱦᱟᱸᱭ ᱫᱚ ᱵᱟᱸᱠᱩᱲᱟ ᱰᱤᱥᱴᱨᱤᱠᱴ ᱨᱤᱱᱤᱡ ᱥᱩᱨᱚᱡᱽ ᱥᱚᱨᱮᱱ᱾ ᱛᱚ ᱟᱭᱟᱜ ᱠᱚᱨᱢᱚ ᱛᱮ ᱥᱮ ᱟᱭᱟᱜ ᱡᱟᱦᱟᱸ ᱠᱩᱠᱢᱩ ᱢᱮᱱᱟᱜ ᱛᱟᱭᱟ, ᱧᱮᱞ ᱢᱮ, ᱨᱮᱸᱜᱮᱡ ᱠᱟᱛᱮᱫ ᱫᱚ ᱢᱟᱹᱱᱢᱤ ᱡᱟᱱᱟᱢᱚᱜ ᱟᱵᱚ, ᱵᱟᱴ ᱨᱮᱸᱜᱮᱡ ᱠᱟᱛᱮᱫ ᱫᱚ ᱢᱟᱹᱱᱢᱤ ᱚᱱᱟ ᱫᱷᱟᱹᱨᱛᱤ ᱠᱷᱚᱱ ᱫᱚ ᱵᱟᱹᱜᱤ ᱫᱚ ᱵᱟᱭ ᱞᱟᱹᱭ ᱟᱠᱟᱫ ᱢᱮᱭᱟ᱾ ᱛᱚᱵᱮ ᱟᱢ ᱦᱚᱸᱢ ᱫᱟᱲᱮᱭᱟᱜᱼᱟ᱾ ᱟᱹᱰᱤ ᱟᱭᱢᱟ ᱦᱚᱲ ᱚᱱᱟ, ᱢᱟᱱᱮ, ᱥᱩᱨᱚᱡᱽ ᱥᱚᱨᱮᱱᱟᱜ ᱡᱟᱦᱟᱱᱟᱜ ᱵᱷᱤᱰᱤᱭᱳ ᱵᱚᱞᱚ, ᱡᱟᱦᱟᱸ ᱱᱤᱛᱚᱜ ᱡᱟᱦᱟᱸᱭ ᱥᱩᱨᱚᱡᱽ ᱥᱚᱨᱮᱱ ᱟᱵᱚᱣᱟᱜ ᱥᱳᱥᱟᱞ ᱢᱤᱰᱤᱭᱟ ᱨᱮ ᱡᱮ ᱯᱷᱩᱴᱵᱚᱞ ᱠᱷᱮᱞ ᱠᱷᱟᱹᱛᱤᱨ ᱛᱮ ᱩᱱᱟᱹᱜ ᱡᱟᱹᱥᱛᱤ ᱟᱵᱚ ᱴᱷᱮᱱ ᱱᱤᱭᱩᱡᱽ ᱦᱤᱡᱩᱜ ᱠᱟᱱᱟ, ᱥᱮ ᱥᱳᱥᱟᱞ ᱢᱤᱰᱤᱭᱟ ᱫᱟᱨᱟᱭ ᱛᱮ ᱵᱟᱲᱟᱭ ᱧᱟᱢᱮᱫᱼᱟ ᱵᱚ ᱡᱮ ᱱᱤᱛᱚᱜ ᱟᱵᱚ ᱵᱮᱝᱜᱚᱞ ᱠᱷᱚᱱᱟᱜ ᱥᱮ ᱳᱭᱮᱥᱴ ᱵᱮᱝᱜᱚᱞ ᱠᱷᱚᱱᱟᱜ ᱵᱟᱭᱨᱮ ᱠᱷᱮᱞᱮ ᱥᱮᱱᱚᱜ ᱠᱟᱱᱟᱭ᱾ ᱛᱚ ᱚᱱᱟ ᱛᱤᱱ ᱢᱟᱨᱟᱝ ᱟᱵᱚ ᱴᱷᱮᱱ ᱜᱚᱨᱵ ᱨᱮᱱᱟᱜ ᱠᱟᱛᱷᱟ᱾ ᱛᱚ ᱥᱟᱹᱨᱤᱜᱮ ᱟᱢ ᱡᱩᱫᱤᱢ ᱠᱷᱮᱞᱟ ᱥᱮ ᱟᱢ ᱡᱩᱫᱤ ᱡᱟᱦᱟᱸ ᱯᱷᱤᱞᱰ ᱨᱮᱜᱮᱢ ᱪᱟᱞᱟᱜᱼᱟ, ᱛᱚ ᱚᱱᱟ ᱵᱟᱰᱟᱭ ᱦᱩᱭᱩᱜ ᱛᱟᱢᱟ ᱡᱮ ᱟᱢ ᱚᱠᱟ ᱯᱷᱤᱞᱰ ᱨᱮᱢ ᱪᱟᱞᱟᱜ ᱠᱟᱱᱟ, ᱱᱚᱣᱟ ᱢᱟᱱᱮ ᱚᱱᱟ ᱥᱳᱨᱥ ᱛᱤᱱᱟᱹᱜᱴᱟ ᱟᱢ ᱠᱤ ᱡᱟᱦᱟᱸ ᱟᱢ ᱥᱟᱵ ᱢᱮ, ᱱᱮᱛᱟᱨ ᱠᱚ ᱜᱤᱫᱽᱨᱟᱹ ᱪᱤᱠᱟᱹᱭᱟᱠᱚ ᱡᱮ ᱠᱷᱮᱞ ᱠᱚ ᱪᱟᱞᱟᱜᱼᱟ, ᱰᱷᱟᱞᱟᱭ ᱵᱚᱞ ᱠᱚ, ᱯᱷᱩᱴᱵᱚᱞ ᱠᱚ ᱠᱷᱮᱞᱟᱠᱚ, ᱡᱟᱥᱴ ᱮᱢᱱᱤ ᱴᱩᱨᱱᱟᱢᱮᱱᱴ ᱠᱷᱮᱞᱮᱜᱼᱟ ᱠᱚ, ᱵᱟᱴ ᱢᱟᱱᱮ ᱟᱢ ᱚᱱᱠᱟᱱ ᱯᱷᱤᱞᱰ ᱨᱮ ᱵᱚᱞᱚᱱ ᱢᱮ, ᱡᱟᱦᱟᱸ ᱚᱱᱠᱟᱱ ᱥᱳᱨᱥ ᱨᱮ ᱵᱚᱞᱚᱱ ᱢᱮ, ᱡᱟᱦᱟᱸ ᱥᱳᱨᱥ ᱫᱚ ᱟᱢ ᱢᱟᱱᱮ ᱱᱤᱛᱚᱜ ᱟᱢ ᱡᱟᱦᱟᱸ ᱯᱞᱮᱥ ᱨᱮ ᱢᱮᱱᱟᱢᱟ, ᱚᱱᱟ ᱯᱞᱮᱥ ᱨᱮᱢᱟᱢ ᱠᱷᱮᱞᱮᱜᱼᱟ ᱴᱷᱤᱠ ᱜᱮᱭᱟ, ᱟᱢ ᱡᱮᱱᱚ ᱤᱱᱰᱤᱭᱟ ᱨᱮᱱᱟᱜ ᱴᱤᱢ ᱨᱮ ᱪᱟᱱᱥ ᱞᱟᱹᱜᱤᱫ ᱠᱷᱮᱞ ᱢᱮ᱾ ᱟᱢ ᱚᱱᱠᱟ ᱯᱚᱨᱤᱥᱨᱚᱢ ᱢᱮ, ᱚᱱᱠᱟ ᱢᱮᱦᱱᱚᱛ ᱢᱮ ᱟᱨ ᱚᱱᱠᱟ ᱥᱳᱨᱥ ᱫᱚᱦᱚᱭ ᱢᱮ, ᱡᱟᱦᱟᱸ ᱥᱳᱨᱥ ᱫᱚ ᱟᱢ ᱤᱱᱰᱤᱭᱟ ᱨᱮᱱ ᱠᱷᱮᱞ ᱞᱟᱹᱜᱤᱫ ᱡᱮᱱᱚ ᱟᱢ ᱱᱚᱰᱮ ᱚᱱᱟ ᱯᱞᱟᱴᱯᱷᱚᱨᱢ ᱨᱮ ᱥᱮᱴᱮᱨ ᱫᱟᱲᱮᱭᱟᱜ ᱢᱟᱢ, ᱚᱱᱮ ᱚᱱᱠᱟ ᱟᱢ ᱯᱞᱟᱴᱯᱷᱚᱨᱢ ᱵᱮᱱᱟᱣ ᱢᱮ᱾ ᱟᱨ ᱱᱚᱝᱠᱟ ᱜᱮ ᱥᱩᱨᱮᱥ ᱥᱚᱨᱮᱱ ᱦᱚᱸ ᱱᱤᱛᱚᱜ ᱥᱟᱵ ᱢᱮ, ᱱᱤᱛᱚᱜ ᱳᱭᱮᱥᱴ ᱵᱮᱝᱜᱚᱞ ᱴᱤᱢ ᱨᱮ ᱟᱡ ᱪᱟᱱᱥ ᱮ ᱧᱟᱢ ᱟᱠᱟᱫᱟᱭ ᱟᱱᱰᱟᱨ 17 ᱨᱮ᱾ ᱛᱚ ᱚᱱᱟ ᱪᱟᱱᱥ ᱧᱟᱢ ᱞᱟᱹᱜᱤᱫ ᱛᱮ ᱡᱟᱦᱟᱸᱭ ᱵᱟ ᱡᱟᱦᱟᱸᱭ ᱜᱚᱲᱚ ᱥᱚᱯᱚᱦᱚᱫ ᱮᱢ ᱟᱠᱟᱫᱮᱭᱟ ᱠᱚ, ᱛᱚᱵᱮ ᱛᱚ ᱟᱡ ᱮ ᱧᱟᱢ ᱟᱠᱟᱫᱟᱭ᱾ ᱱᱚᱣᱟ ᱠᱷᱚᱱᱟᱜ ᱪᱮᱫ ᱯᱮ ᱵᱩᱡᱷᱟᱹᱣᱟ? ᱡᱟᱦᱟᱸᱭ ᱠᱚ ᱱᱤᱛᱚᱜ ᱠᱷᱮᱞ ᱜᱤᱫᱽᱨᱟᱹ ᱢᱮᱱᱟᱜ ᱯᱮᱭᱟ, ᱩᱱᱤ ᱠᱷᱚᱱ ᱠᱟᱹᱴᱤᱡ ᱩᱢᱮᱨ ᱨᱮᱱ ᱠᱤ ᱩᱱᱤ ᱠᱷᱚᱱ ᱡᱟᱹᱥᱛᱤ ᱩᱢᱮᱨ ᱨᱮᱱ, ᱛᱚ ᱟᱯᱮ ᱦᱚᱸ ᱱᱚᱝᱠᱟ ᱥᱳᱨᱥ ᱫᱚᱦᱚᱭ ᱯᱮ, ᱡᱟᱦᱟᱸ ᱥᱳᱨᱥ ᱫᱚ ᱟᱯᱮ ᱢᱟᱱᱮ ᱟᱯᱮ ᱱᱤᱡᱮ, ᱟᱯᱮ ᱚᱠᱟ ᱯᱷᱤᱞᱰ ᱨᱮ ᱢᱮᱱᱟᱜ ᱯᱮ, ᱱᱚᱣᱟ ᱯᱷᱤᱞᱰ ᱠᱷᱚᱱᱟᱜ ᱟᱯᱮ ᱟᱨ ᱯᱚᱫᱳᱱᱱᱚᱛᱤ ᱥᱮ ᱟᱯᱮ ᱱᱤᱡᱮ ᱜᱮ ᱰᱮᱵᱷᱞᱚᱯ ᱫᱟᱲᱮᱭᱟᱜᱼᱟ ᱯᱮ ᱥᱮ ᱱᱤᱡᱮ ᱜᱮ ᱟᱯᱰᱮᱴ ᱫᱟᱲᱮᱭᱟᱜᱼᱟ ᱯᱮ, ᱱᱚᱝᱠᱟ ᱯᱷᱤᱞᱰ ᱨᱮ ᱥᱮᱱ ᱫᱟᱲᱮᱭᱟᱜᱼᱟ ᱯᱮ, ᱛᱚᱵᱮ ᱛᱚ ᱟᱯᱮ ᱫᱤᱥᱚᱢ ᱨᱤᱱᱤᱡ ᱟᱢ ᱠᱷᱮᱞᱳᱣᱟᱲᱮᱢ ᱵᱮᱱᱟᱜᱼᱟ᱾ ᱱᱤᱛᱚᱜ ICL ᱪᱟᱹᱞᱩᱜ ᱠᱟᱱᱟ, ICL ᱨᱮᱦᱚᱸ ᱟᱢ ᱱᱚᱰᱮ ᱡᱟᱭᱜᱟᱢ ᱦᱟᱛᱟᱣ ᱫᱟᱲᱮᱭᱟᱜᱼᱟ, ᱱᱤᱛᱚᱜ ᱤᱱᱰᱤᱭᱟ ᱴᱤᱢ ᱨᱮᱦᱚᱸ ᱟᱢ ᱯᱞᱮᱥ ᱮᱢ ᱦᱟᱛᱟᱣ ᱫᱟᱲᱮᱭᱟᱜᱼᱟ᱾ ᱛᱚ ᱟᱹᱰᱤᱜᱟᱱ ᱠᱞᱟᱵᱽ ᱢᱮᱱᱟᱜᱼᱟ, ᱠᱞᱟᱵᱽ ᱨᱮᱢᱟ ᱪᱟᱱᱥ ᱮᱢ ᱧᱟᱢᱮᱜᱼᱟ, ᱵᱟᱴ ᱚᱱᱟ ᱠᱞᱟᱵᱽ ᱠᱷᱚᱱ ᱜᱮ ᱟᱢ ᱨᱟᱠᱟᱵ ᱢᱮᱭᱟ ᱠᱚ᱾ ᱵᱟᱴ ᱟᱢ ᱡᱩᱫᱤ ᱠᱷᱮᱞ ᱜᱮ ᱵᱟᱝ ᱠᱷᱮᱞᱟᱢ, ᱡᱮᱨᱚᱠᱚᱢ ᱵᱷᱟᱨᱚᱛ ᱨᱮ ᱟᱹᱰᱤᱜᱟᱱ ᱠᱞᱟᱵᱽ ᱢᱮᱱᱟᱜᱼᱟ, ᱤᱥᱴ ᱵᱮᱝᱜᱚᱞ, ᱢᱳᱦᱚᱱ ᱵᱟᱜᱟᱱ, ᱡᱮᱨᱚᱠᱚᱢ ᱚᱱᱟ ᱳᱭᱮᱥᱴ ᱵᱮᱝᱜᱚᱞ ᱨᱮᱜᱮ ᱠᱞᱟᱵᱽ ᱢᱮᱱᱟᱜᱼᱟ, ᱱᱚᱝᱠᱟ ᱟᱹᱰᱤᱜᱟᱱ ᱜᱮ ᱠᱞᱟᱵᱽ ᱢᱮᱱᱟᱜᱼᱟ᱾ ᱛᱚ ᱚᱱᱠᱟ ᱠᱞᱟᱵᱽ ᱨᱮᱦᱚᱸ ᱠᱷᱮᱞ ᱫᱟᱲᱮᱭᱟᱜᱼᱟ, ᱠᱤᱝᱵᱟ ICL ᱞᱮᱠᱟ ᱟᱹᱰᱤᱜᱟᱱ ᱜᱮ ᱠᱞᱟᱵᱽ ᱢᱮᱱᱟᱜᱼᱟ, ᱡᱮᱨᱚᱠᱚᱢ IPL ᱠᱷᱮᱞ ᱦᱩᱭᱩᱜ ᱜᱮᱭᱟ, ᱱᱚᱝᱠᱟ ᱜᱮ ICL ᱞᱮᱠᱟᱜᱮ ᱟᱹᱰᱤᱜᱟᱱ ᱠᱞᱟᱵᱽ ᱢᱮᱱᱟᱜᱼᱟ᱾ ᱱᱚᱰᱮ ᱦᱚᱸ ᱟᱢ ᱪᱟᱱᱥ ᱧᱟᱢᱟᱢ, ᱛᱚᱠᱷᱚᱱ ᱜᱮ ᱟᱢ ᱠᱷᱮᱞᱟᱢ ᱛᱚᱵᱮ ᱛᱚᱢ ᱧᱟᱢᱟ᱾ ᱟᱢᱟᱜ ᱥᱠᱤᱞ ᱡᱩᱫᱤ ᱵᱷᱟᱜᱮ ᱛᱟᱦᱮᱱᱟ ᱟᱨ ᱥᱳᱨᱥ ᱡᱩᱫᱤ ᱵᱷᱟᱜᱮ ᱛᱟᱦᱮᱱᱟ, ᱟᱢ ᱡᱩᱫᱤ ᱱᱚᱝᱠᱟ ᱟᱢ ᱪᱤᱱᱟ ᱯᱚᱨᱤᱪᱚᱭ ᱢᱮᱱᱟᱜ ᱠᱚ ᱛᱟᱢᱟ, ᱟᱢ ᱵᱷᱟᱜᱮ ᱯᱞᱮᱥ ᱨᱮᱢ ᱪᱟᱞᱟᱣ ᱫᱟᱲᱮᱭᱟᱜᱼᱟ, ᱵᱷᱟᱜᱮ ᱯᱞᱮᱥ ᱨᱮ ᱤᱫᱤ ᱫᱟᱲᱮᱭᱟᱢᱟ ᱠᱚ, ᱱᱚᱝᱠᱟ ᱥᱳᱨᱥ ᱨᱮ ᱡᱩᱫᱤ ᱟᱢ ᱢᱮᱱᱟᱜ ᱢᱮᱭᱟ, ᱛᱟᱦᱚᱞᱮᱢ ᱥᱮᱱ ᱮᱱᱟ᱾ ᱟᱨ ᱡᱩᱫᱤ ᱟᱢ ᱵᱟᱝ, ᱟᱢ ᱠᱷᱮᱞ ᱮᱜᱼᱟᱢ, ᱡᱚᱢᱮᱜᱼᱟᱢ, ᱯᱚᱭᱥᱟᱢ ᱧᱟᱢᱮᱜᱼᱟ, ᱡᱟᱥᱴ ᱮᱢᱱᱤ ᱴᱩᱨᱱᱟᱢᱮᱱᱴ ᱮᱢ ᱠᱷᱮᱞᱮᱜᱼᱟ, ᱡᱟᱥᱴ ᱱᱚᱨᱢᱟᱞ ᱮᱢᱱᱤ ᱚᱠᱟᱨᱮ 2000 ᱴᱟᱠᱟ ᱮᱱᱴᱨᱤ ᱯᱷᱤ, 3000 ᱴᱟᱠᱟ ᱮᱱᱴᱨᱤ ᱯᱷᱤ ᱠᱷᱮᱞᱮᱜᱼᱟᱢ, ᱯᱚᱭᱥᱟᱢ ᱧᱟᱢᱮᱜᱼᱟ, ᱵᱮᱥ, ᱚᱱᱟ ᱠᱷᱟᱱ ᱛᱮᱜᱮ ᱟᱢᱟᱜ ᱡᱩᱫᱤ ᱫᱤᱞ ᱠᱷᱩᱥ ᱜᱮᱭᱟ, ᱵᱮᱥ, ᱛᱟᱦᱚᱞᱮ ᱴᱷᱤᱠ ᱜᱮᱭᱟ᱾ ᱛᱚ ᱟᱢ ᱟᱫᱚ ᱪᱮᱛᱟᱱ ᱥᱮᱫ ᱵᱟᱝ ᱥᱮᱱ ᱫᱟᱲᱮᱭᱟᱜᱼᱟᱢ᱾ ᱟᱢᱟᱜ ᱡᱩᱫᱤ ᱫᱤᱞ ᱥᱮᱬᱟ ᱜᱮᱛᱟᱢᱟ, ᱟᱢ ᱡᱩᱫᱤ ᱟᱢ ᱟᱹᱰᱤ ᱵᱷᱟᱨᱚᱛ ᱨᱮᱱ ᱠᱷᱮᱞᱳᱣᱟᱲ ᱵᱮᱱᱟᱜ ᱥᱟᱱᱟᱭᱮᱫ ᱢᱮᱭᱟ ᱥᱮ ᱱᱮᱥᱱᱮᱞ ᱨᱮ ᱠᱷᱮᱞ ᱪᱟᱞᱟᱜ ᱵᱩᱡᱷᱟᱹᱣᱮᱫ ᱢᱮᱭᱟ, ᱛᱟᱦᱚᱞᱮ ᱟᱢ ᱢᱮᱦᱱᱚᱛ ᱢᱮ᱾ ᱟᱢᱟᱜ ᱠᱚᱨᱢᱚ ᱢᱮᱦᱱᱚᱛ ᱡᱩᱫᱤ ᱥᱚᱴᱷᱤᱠ ᱜᱮᱭᱟ ᱥᱮ, ᱛᱟᱦᱚᱞᱮ ᱟᱢ ᱴᱷᱤᱠ ᱴᱷᱟᱠ ᱡᱟᱭᱜᱟ ᱨᱮᱜᱮᱢ ᱥᱮᱱᱚᱜᱼᱟ, ᱚᱠᱚᱭ ᱦᱚᱸ ᱵᱟᱭ ᱟᱴᱠᱟᱣ ᱫᱟᱲᱮᱭᱟᱢᱟᱭ᱾ ᱱᱤᱛᱚᱜ ᱥᱩᱨᱚᱡᱽ ᱥᱚᱨᱮᱱ ᱠᱮ ᱩᱱᱤ ᱧᱮᱞ ᱠᱟᱛᱮ ᱟᱯᱮ ᱵᱩᱡᱽ ᱫᱟᱲᱮᱭᱟᱜ ᱜᱮᱭᱟ ᱯᱮ, ᱩᱱᱤ ᱡᱩᱫᱤ ᱟᱡ ᱟᱫᱟᱨᱥ ᱠᱟᱱᱴᱨᱤ ᱨᱮ ᱠᱷᱮᱞ ᱥᱮᱱ ᱫᱟᱲᱮᱭᱟᱜ ᱠᱟᱱᱟᱭ, ᱥᱨᱤᱞᱚᱝᱠᱟ ᱨᱮ ᱱᱤᱛᱚᱜ ᱠᱷᱮᱞ ᱥᱮᱱ ᱫᱟᱲᱮᱭᱟᱜ ᱠᱟᱱᱟᱭ, ᱛᱚ ᱚᱱᱠᱟ ᱜᱮ ᱟᱹᱰᱤ ᱟᱭᱢᱟ ᱥᱟᱱᱛᱟᱲ ᱵᱚᱭᱦᱟ ᱠᱚ ᱢᱮᱱᱟᱜ ᱠᱚᱣᱟ, ᱛᱚ ᱩᱱᱠᱩ ᱦᱚᱸ ᱥᱮᱱᱚᱜ ᱠᱟᱱᱟ ᱠᱚ᱾ ᱛᱚ ᱚᱱᱟ ᱵᱩᱡᱽ ᱦᱩᱭᱩᱜ ᱛᱟᱯᱮᱭᱟ, ᱚᱱᱟ ᱠᱷᱚᱱᱟᱜ ᱟᱵᱚ ᱢᱤᱫᱴᱮᱱ ᱜᱮ ᱥᱤᱠᱷᱱᱟᱹᱛ ᱨᱮᱱᱟᱜ ᱧᱟᱢ ᱟᱵᱚ, ᱟᱵᱚ ᱪᱮᱥᱴᱟ ᱞᱮᱠᱷᱟᱱᱮ ᱟᱵᱚ ᱦᱚᱸ ᱫᱟᱲᱮᱭᱟᱜᱼᱟ ᱵᱚ, ᱟᱵᱚ ᱵᱷᱟᱹᱜᱤ ᱯᱞᱮᱥ ᱨᱮ ᱪᱟᱞᱟᱣ ᱫᱟᱲᱮᱭᱟᱜᱼᱟ ᱵᱚ᱾ ᱛᱚᱵᱮ ᱟᱯᱮ ᱡᱟᱦᱟᱸᱭᱟᱜ ᱜᱮ ᱢᱚᱱᱮᱨᱮ ᱟᱥᱟ ᱵᱷᱚᱨᱥᱟ ᱠᱩᱠᱢᱩ ᱡᱟᱦᱟᱸᱴᱟᱜ ᱜᱮ ᱢᱮᱱᱟᱜ ᱛᱟᱯᱮᱭᱟ, ᱟᱯᱮ ᱜᱮ ᱱᱤᱡᱮ ᱛᱮᱜᱮ ᱟᱯᱮ ᱫᱟᱲᱮᱭᱟᱜᱼᱟ ᱯᱮ, ᱵᱟᱴ ᱚᱱᱟ ᱥᱮᱱ ᱞᱟᱹᱜᱤᱫ ᱛᱮ ᱟᱢ ᱱᱤᱡᱮ ᱢᱮᱦᱱᱚᱛ ᱦᱩᱭᱩᱜ ᱛᱟᱢᱟ᱾ ᱢᱮᱦᱱᱚᱛ ᱵᱟᱝ ᱢᱮᱦᱱᱚᱛ ᱞᱮᱠᱷᱟᱱᱮ ᱟᱢ ᱥᱮᱬᱟ ᱯᱞᱮᱥ ᱨᱮ ᱵᱟᱝ ᱥᱮᱱ ᱫᱟᱲᱮᱭᱟᱜᱼᱟᱢ᱾ ᱟᱨ ᱚᱱᱟ ᱠᱷᱟᱹᱛᱤᱨ ᱛᱤᱧ ᱞᱟᱹᱭ ᱟᱯᱮ ᱠᱟᱱᱟ, ᱟᱯᱮ ᱦᱚᱸ ᱫᱟᱲᱮᱭᱟᱜᱼᱟ ᱯᱮ᱾